ᱱᱚᱸᱰᱮ ᱫᱚ ᱵᱟᱝ᱾ ᱚᱸᱰᱮ, ᱟᱪᱪᱷᱟ, ᱴᱷᱤᱠ ᱜᱮ, ᱱᱚᱜᱼᱚᱭ ᱟᱹᱜᱩ ᱠᱟᱜ ᱢᱮᱭᱟ᱾ ᱫᱮᱱ ᱛᱚᱵᱮ, ᱟᱹᱜᱩᱭ ᱢᱮ ᱩᱥᱟᱹᱨᱟ᱾ ᱴᱷᱤᱠ, ᱵᱟᱠᱷᱟᱡ ᱫᱚ ᱞᱚᱜᱚᱱ ᱜᱤᱧ ᱪᱟᱞᱟᱜ ᱠᱟᱱᱟ᱾ ᱟᱨᱮ ᱜᱚ ᱪᱟᱸᱫᱚ᱾ ᱮᱱᱫᱟ ᱨᱟᱡᱟᱞᱳ, ᱟᱢ ᱫᱚ ᱪᱮᱫ ᱞᱟᱹᱜᱤᱫ ᱮᱢ ᱪᱟᱯᱪᱟᱯᱟᱭᱮᱱᱟ? ᱤᱧ ᱫᱚ ᱡᱟᱱ ᱜᱩᱨᱩ, ᱢᱤᱛᱟᱹᱧᱟ ᱠᱚ ᱵᱟᱸᱰᱟ ᱜᱩᱨᱩ᱾ ᱟᱨᱮ, ᱤᱧ ᱫᱚ ᱠᱳᱱᱳ ᱜᱩᱨᱩ ᱠᱟᱹᱢᱨᱩ ᱫᱚ ᱵᱟᱹᱧ ᱵᱟᱲᱟᱭᱟ, ᱢᱮᱱᱠᱷᱟᱱ ᱦᱚᱲ ᱠᱚᱧ ᱮᱲᱮ ᱠᱚᱣᱟ ᱯᱚᱭᱥᱟ᱾ ᱚᱱᱟ ᱫᱟᱜ ᱥᱮ ᱟᱹᱨᱩᱵ ᱛᱤ ᱫᱚ ᱵᱟᱝᱟ ᱵᱤᱴᱤ, ᱦᱟᱱᱟᱴᱟᱜ ᱛᱤ, ᱦᱟᱱᱟᱴᱟᱜ᱾ ᱥᱤᱫ ᱜᱩᱨᱩ ᱴᱷᱟᱢᱯᱟ ᱴᱷᱚᱲᱟᱝ ᱛᱩᱭᱞᱟᱹ ᱜᱩᱨᱩ ᱠᱤ ᱫᱚᱦᱟᱭ᱾ ᱡᱟᱱ ᱜᱩᱨᱩ ᱚᱲᱟᱜ ᱨᱮ, ᱡᱟᱱ ᱜᱩᱨᱩ ᱚᱲᱟᱜ ᱨᱮ ᱚᱡᱷᱟ᱾ ᱦᱮᱸᱫᱮ, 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 ᱢᱟ, ᱢᱟ, ᱜᱚᱡᱮ ᱢᱮ, ᱜᱚᱡᱮ ᱢᱮ, ᱩᱱᱤ ᱫᱟᱹᱲ ᱠᱮᱫᱟᱭ, ᱫᱟᱹᱲ ᱠᱮᱫᱟᱭ, ᱢᱟ, ᱢᱟ᱾ ᱫᱟᱹᱲ ᱠᱮᱫᱟᱭ ᱭᱟ, ᱩᱱᱤ ᱪᱟᱞᱟᱣ ᱮᱱᱟᱭᱟ᱾ ᱚᱦᱚ, ᱩᱱᱤ ᱯᱟᱡᱷᱟᱲ ᱚᱠᱟᱨᱮ ᱪᱚ ᱛᱟᱦᱮᱱᱟ, ᱧᱟᱢᱮ ᱜᱮ ᱵᱟᱝ ᱧᱟᱢᱚᱜᱼᱟ᱾ ᱟᱪᱪᱷᱟ, ᱟᱢ ᱫᱚ ᱭᱟ ᱯᱟᱡᱷᱟᱲ ᱱᱚᱸᱰᱮᱢ ᱫᱩᱲᱩᱵ ᱠᱟᱱᱟᱢ? ᱟᱪᱪᱷᱟ, ᱦᱟᱯᱳᱭ ᱥᱮ ᱤᱧ ᱪᱟᱞᱟᱜ ᱞᱟᱹᱜᱤᱫ᱾ ᱪᱟᱞᱟᱣ ᱮᱱᱟᱭᱟ᱾ ᱦᱮᱸᱫᱟᱭᱟ ᱯᱟᱡᱷᱟᱲ, ᱟᱢ ᱱᱚᱸᱰᱮᱢ ᱮᱰᱷᱮ ᱠᱟᱱᱟ? ᱦᱟᱭ ᱨᱮ ᱜᱚ ᱪᱟᱸᱫᱚ᱾ ᱦᱟᱭ ᱨᱮ ᱜᱚ ᱪᱟᱸᱫᱚ᱾ ᱦᱮᱸᱫᱟ ᱨᱟᱡᱟᱞᱳ, ᱟᱢ ᱫᱚ ᱪᱮᱫ ᱞᱟᱹᱜᱤᱫ ᱮᱢ ᱪᱟᱯᱪᱟᱯᱟᱭᱮᱱᱟ? ᱪᱮᱫ ᱤᱧ ᱞᱟᱹᱭᱟᱢᱟ ᱯᱟᱡᱷᱟᱲ? ᱤᱧ ᱫᱚᱠᱚ ᱵᱟᱯᱞᱟ ᱠᱚ ᱢᱮᱱᱫᱟ᱾ ᱪᱮᱫ? ᱵᱟᱯᱞᱟ ᱠᱚ ᱢᱮᱱᱫᱟ? ᱱᱚᱣᱟ ᱫᱚ ᱪᱮᱫ ᱮᱢ ᱞᱟᱹᱭ ᱫᱤᱧ? ᱱᱚᱝᱠᱟᱱ ᱠᱟᱛᱷᱟ ᱠᱟᱱᱟ? ᱟᱞᱚᱢ ᱨᱟᱜᱟ, ᱟᱞᱚᱢ ᱨᱟᱜᱟ, ᱢᱚᱴᱷᱮ ᱟᱞᱚᱢ ᱨᱟᱜᱟ᱾ ᱟᱢᱟᱜ ᱩᱯᱟᱹᱭ ᱤᱧ ᱴᱷᱮᱱ ᱢᱮᱱᱟᱜᱼᱟ᱾ ᱮᱠᱫᱚᱢ ᱥᱟᱹᱨᱤ ᱜᱤᱧ ᱞᱟᱹᱭ ᱠᱟᱜ᱾ ᱟᱞᱚᱢ ᱨᱟᱜᱟ ᱡᱷᱟᱞᱚ, ᱟᱞᱚᱢ ᱨᱟᱜᱟ, ᱤᱧ ᱥᱚᱸᱜᱮ ᱪᱚᱞᱚ᱾ ᱤᱧ ᱫᱚ ᱡᱟᱱ ᱜᱩᱨᱩ, ᱢᱤᱛᱟᱹᱧᱟ ᱠᱚ ᱵᱟᱸᱰᱟ ᱜᱩᱨᱩ᱾ ᱟᱨᱮ, ᱤᱧ ᱫᱚ ᱠᱳᱱᱳ ᱜᱩᱨᱩ ᱠᱟᱹᱢᱨᱩ ᱫᱚ ᱵᱟᱹᱧ ᱵᱟᱲᱟᱭᱟ, ᱢᱮᱱᱠᱷᱟᱱ ᱦᱚᱲ ᱠᱚᱧ ᱮᱲᱮ ᱠᱚᱣᱟ ᱯᱚᱭᱥᱟ᱾ ᱟᱨ ᱤᱧᱟᱹᱜ ᱛᱷᱟᱱ ᱫᱚ ᱱᱚᱜᱼᱚᱭ ᱱᱚᱰᱮ ᱛᱤᱧ᱾ ᱤᱧ ᱫᱚ ᱠᱳᱱᱳ ᱜᱩᱨᱩ ᱠᱟᱹᱢᱨᱩ ᱫᱚ ᱵᱟᱹᱧ ᱵᱟᱲᱟᱭᱟ, ᱢᱮᱱᱠᱷᱟᱱ ᱮᱲᱮ ᱠᱟᱛᱮ ᱯᱚᱭᱥᱟᱧ ᱠᱟᱹᱢᱤ ᱡᱚᱝᱟ, ᱱᱚᱣᱟ ᱜᱮᱛᱤᱧ ᱤᱧᱟᱹᱜ ᱠᱟᱹᱢᱤ᱾ ᱟᱫᱚ ᱛᱤᱦᱤᱧ ᱟᱹᱰᱤ ᱜᱟᱱ ᱵᱮᱞᱟ ᱦᱩᱭᱱᱟ, ᱢᱮᱱᱠᱷᱟᱱ ᱢᱤᱫᱴᱮᱱ ᱦᱚᱸ ᱦᱚᱲ ᱵᱟᱠᱚ ᱦᱤᱡᱩᱜ ᱠᱟᱱᱟ ᱱᱚᱰᱮ ᱤᱧ ᱴᱷᱮᱱ ᱧᱮᱞ ᱦᱚᱪᱚᱭ ᱞᱟᱹᱜᱤᱫ᱾ ᱟᱪᱪᱷᱟ, ᱢᱤᱫ ᱜᱷᱟᱹᱲᱤ ᱟᱨ ᱠᱚᱭᱚᱜ ᱦᱚᱨ ᱨᱤᱧ ᱛᱟᱦᱮᱸ ᱞᱮᱱ ᱜᱮ, ᱯᱟᱥᱮᱡ ᱠᱚ ᱦᱤᱡᱩᱜ ᱜᱮᱭᱟ ᱱᱟᱦᱟᱜ᱾ ᱛᱚᱵᱮ ᱱᱚᱰᱮᱧ ᱫᱩᱲᱩᱵ ᱡᱟᱜᱟᱱ ᱞᱮᱱ ᱜᱮ ᱢᱤᱫ ᱜᱷᱟᱹᱲᱤ᱾ ᱪᱚᱞᱚ, ᱪᱚᱞᱚ, ᱡᱚᱞᱫᱤ ᱪᱚᱞᱚ᱾ ᱥᱤᱛ ᱜᱩᱨᱩ ᱠᱤ, ᱴᱷᱟᱢᱯᱟ ᱯᱟᱴᱷᱚᱱ ᱛᱩᱭᱞᱟᱹ ᱜᱩᱨᱩ ᱠᱤ᱾ ᱦᱮᱸ᱾ ᱜᱩᱨᱩ ᱵᱟᱵᱟ, ᱜᱩᱨᱩ ᱵᱟᱵᱟ, ᱜᱩᱨᱩ ᱵᱟᱵᱟ, ᱡᱚᱦᱟᱨ᱾ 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 ᱫᱮᱞᱟ, ᱫᱮᱞᱟ, ᱱᱚᱛᱮ ᱜᱮ ᱫᱩᱲᱩᱵ ᱵᱮᱱ, ᱱᱚᱛᱮ, ᱱᱚᱛᱮ᱾ ᱦᱤᱡᱩᱜ ᱵᱮᱱ ᱢᱟ, ᱫᱩᱲᱩᱵ ᱵᱮᱱ᱾ ᱦᱮᱸ, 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 ᱫᱩᱲᱩᱵ ᱠᱟᱱᱟᱞᱤᱧ᱾ ᱫᱩᱲᱩᱵ ᱵᱮᱱ ᱱᱚᱰᱮ᱾ ᱢᱟ ᱛᱚᱵᱮ ᱵᱟᱹᱵᱩ, ᱟᱵᱮᱱᱟᱜ ᱫᱩᱠ ᱛᱟᱠᱞᱤᱯ ᱫᱚ ᱞᱟᱹᱭ ᱛᱟᱵᱮᱱ᱾ ᱦᱮᱸ ᱜᱩᱨᱩ ᱵᱟᱵᱟ, ᱦᱮᱸ, ᱞᱟᱹᱭ ᱟᱹᱞᱤᱧ᱾ ᱛᱚᱵᱮ ᱜᱩᱨᱩ ᱵᱟᱵᱟ, ᱟᱹᱞᱤᱧ ᱫᱚᱞᱤᱧ ᱠᱷᱩᱥᱤ ᱨᱟᱹᱡᱤ ᱠᱟᱱᱟ ᱟᱨ ᱱᱩᱭ ᱫᱚ ᱮᱴᱟᱜ ᱨᱮᱠᱚ ᱵᱟᱯᱞᱟᱭᱮ ᱠᱟᱱᱟ᱾ ᱛᱚᱵᱮ ᱵᱟᱹᱵᱩ, ᱢᱟᱥᱮ ᱞᱟᱹᱭ ᱵᱮᱱ, ᱤᱧ ᱫᱚ ᱪᱮᱫ ᱪᱤᱠᱟᱹᱭ ᱵᱮᱱ ᱢᱤᱛᱟᱹᱧ ᱠᱟᱱᱟ? ᱛᱚᱵᱮ ᱜᱩᱨᱩ ᱵᱟᱵᱟ, ᱟᱹᱞᱤᱧᱟᱜ ᱫᱚ ᱱᱚᱝᱠᱟᱱ ᱠᱟᱹᱢᱤ ᱠᱟᱛᱟᱞᱤᱧ ᱢᱮ, ᱡᱮᱢᱚᱱ ᱟᱹᱞᱤᱧ ᱫᱚ ᱵᱟᱠᱚ ᱟᱞᱟᱜᱽ ᱫᱟᱲᱮᱭᱟᱞᱤᱧᱟ᱾ ᱦᱮᱸ ᱜᱩᱨᱩ ᱵᱟᱵᱟ᱾ ᱴᱷᱤᱠ ᱜᱮᱭᱟ, ᱟᱵᱮᱱ ᱡᱩᱫᱤ ᱤᱧ ᱴᱷᱮᱱ ᱵᱮᱱ ᱥᱮᱴᱮᱨ ᱟᱠᱟᱱᱟ, ᱱᱤᱛᱚᱜ ᱫᱚ ᱟᱵᱮᱱᱟᱜ ᱥᱟᱱᱟᱢ ᱪᱤᱱᱛᱟᱹ ᱵᱷᱟᱵᱽᱱᱟ ᱫᱚ ᱪᱟᱵᱟᱭᱮᱱ ᱛᱟᱵᱮᱱᱟ᱾ ᱟᱨ ᱟᱵᱮᱱ ᱫᱚ ᱱᱚᱝᱠᱟᱧ ᱠᱟᱹᱢᱤ ᱠᱟᱛᱟ ᱵᱮᱱᱟ, ᱟᱵᱮᱱ ᱫᱚ ᱛᱤᱥ ᱦᱚᱸ ᱵᱟᱠᱚ ᱟᱞᱟᱜᱽ ᱫᱟᱲᱮᱭᱟᱵᱮᱱᱟ᱾ ᱟᱵᱮᱱ ᱫᱚ ᱮᱠᱫᱚᱢ ᱡᱟᱭᱡᱩᱜᱽ ᱢᱤᱫ ᱴᱷᱮᱱ ᱜᱮᱵᱮᱱ ᱛᱟᱦᱮᱱᱟ᱾ ᱦᱮᱸ ᱜᱩᱨᱩ ᱵᱟᱵᱟ, ᱚᱱᱠᱟ ᱜᱮ ᱟᱹᱞᱤᱧᱟᱜ ᱫᱚ ᱠᱟᱹᱢᱤ ᱠᱟᱛᱟ ᱞᱤᱧ᱾ ᱮᱠᱫᱚᱢ ᱢᱚᱡᱽ ᱥᱮ ᱢᱚᱡᱽ᱾ ᱮᱠᱫᱚᱢ ᱴᱷᱤᱠ ᱜᱮᱭᱟ, ᱱᱤᱛᱚᱜ ᱟᱵᱮᱱᱟᱜ ᱤᱧ ᱠᱟᱹᱢᱤ ᱠᱟᱛᱟ ᱵᱮᱱ ᱠᱟᱱᱟ᱾ ᱛᱚᱵᱮ ᱵᱟᱹᱵᱩ, ᱟᱢᱟᱜ ᱛᱤ ᱱᱚᱛᱮ ᱢᱮ ᱯᱟᱹᱦᱤᱞ᱾ ᱦᱮᱸ ᱜᱩᱨᱩ ᱵᱟᱵᱟ, ᱱᱮ᱾ ᱧᱮᱞ ᱢᱮ ᱵᱟᱹᱵᱩ, ᱟᱢᱟᱜ ᱛᱤ ᱨᱮᱫᱚ ᱯᱩᱨᱟᱹᱯᱩᱨᱤ ᱥᱟᱱᱟᱢᱟᱜ ᱚᱞ ᱟᱠᱟᱱᱟ ᱟᱨ ᱟᱹᱰᱤᱜᱟᱱ ᱮᱴᱠᱮᱴᱚᱬᱮ ᱢᱮᱱᱟᱜᱼᱟ᱾ ᱚᱱᱟ ᱤᱭᱟᱹᱛᱮ ᱟᱵᱮᱱ ᱫᱚ ᱟᱵᱮᱱ ᱟᱞᱟᱜᱽ ᱨᱮᱭᱟᱜ ᱠᱚ ᱠᱩᱨᱩᱢᱩᱴᱩᱭᱮᱫᱟ᱾ ᱟᱫᱚ ᱡᱚᱠᱷᱚᱱ ᱤᱧ ᱴᱷᱮᱱ ᱵᱮᱱ ᱦᱮᱡ ᱟᱠᱟᱱᱟ, ᱛᱚᱵᱮ ᱱᱤᱛᱚᱜ ᱟᱵᱮᱱᱟᱜ ᱤᱧ ᱠᱟᱹᱢᱤ ᱠᱟᱛᱟ ᱵᱮᱱᱟ ᱟᱨ ᱟᱵᱮᱱ ᱫᱚ ᱚᱠᱚᱭ ᱦᱚᱸ ᱵᱟᱠᱚ ᱵᱷᱮᱜᱟᱨ ᱫᱟᱲᱮᱭᱟᱵᱮᱱᱟ᱾ ᱪᱮᱫᱟᱜ ᱥᱮ ᱤᱧ ᱫᱚᱠᱚ ᱢᱤᱛᱟᱹᱧᱟ ᱯᱟᱱᱰᱟ ᱜᱩᱨᱩ, ᱟᱨ ᱤᱧ ᱴᱷᱮᱱ ᱵᱮᱱ ᱦᱮᱡ ᱟᱠᱟᱱ ᱠᱷᱟᱡ ᱟᱵᱮᱱ ᱫᱚ ᱥᱟᱱᱟᱢᱟᱜ ᱤᱧ ᱠᱟᱹᱢᱤ ᱠᱟᱛᱮᱧ ᱢᱚᱡᱽ ᱠᱟᱛᱟ ᱵᱮᱱᱟ᱾ ᱴᱷᱤᱠ ᱜᱮᱭᱟ ᱛᱚᱵᱮ? ᱫᱮᱱ ᱵᱤᱴᱤ, ᱟᱢᱟᱜ ᱛᱤ ᱦᱚᱸ ᱱᱚᱛᱮ ᱢᱮ, ᱟᱢᱟᱜ ᱛᱤ ᱦᱚᱸᱧ ᱧᱮᱞ ᱛᱟᱢᱟ᱾ ᱚᱱᱟ ᱫᱟᱜ ᱥᱮ ᱟᱹᱨᱩᱵ ᱛᱤ ᱫᱚ ᱵᱟᱝᱟ ᱵᱤᱴᱤ, ᱦᱟᱱᱟᱴᱟᱜ ᱛᱤ, ᱦᱟᱱᱟᱴᱟᱜ᱾ ᱦᱳᱭ, ᱧᱮᱞ ᱢᱮ ᱵᱤᱴᱤ, ᱟᱢᱟᱜ ᱦᱚᱸ ᱟᱹᱰᱤ ᱜᱟᱱ ᱮᱴᱠᱮᱴᱚᱬᱮ ᱢᱮᱱᱟᱜᱼᱟ᱾ ᱚᱱᱟ ᱤᱭᱟᱹ ᱛᱮᱜᱮ ᱟᱵᱮᱱ ᱫᱚ ᱵᱟᱠᱚ ᱢᱤᱫ ᱴᱷᱮᱡ ᱦᱚᱪᱚ ᱟᱵᱮᱱ ᱠᱟᱱᱟ᱾ ᱟᱨ ᱱᱚᱣᱟ ᱮᱴᱠᱮᱴᱚᱬᱮ ᱫᱚ ᱱᱤᱛᱚᱜ ᱤᱧ ᱱᱚᱰᱮ ᱜᱤᱧ ᱠᱟᱹᱢᱤ ᱠᱟᱛᱮᱧ ᱪᱟᱵᱟᱭ ᱛᱟᱵᱮᱱᱟ᱾ ᱟᱨ ᱟᱵᱮᱱ ᱫᱚ ᱡᱟᱭᱡᱩᱜᱽ ᱞᱟᱹᱜᱤᱫ ᱢᱤᱫ ᱴᱷᱮᱡ ᱜᱮᱵᱮᱱ ᱛᱟᱦᱮᱱᱟ᱾ ᱛᱚᱵᱮ ᱱᱤᱛᱚᱜ ᱫᱚ ᱟᱵᱮᱱᱟᱜ ᱤᱧᱤᱧ ᱠᱟᱹᱢᱤᱧ ᱮᱦᱚᱵ ᱛᱟᱵᱮᱱᱟ᱾ ᱴᱷᱤᱠ ᱜᱮᱭᱟ ᱛᱚᱵᱮ, ᱟᱵᱮᱱᱟᱜ ᱵᱟᱱᱟ ᱦᱚᱲᱟᱜ ᱤᱧ ᱧᱮᱞ ᱠᱮᱫ ᱛᱟᱵᱮᱱᱟ᱾ ᱟᱫᱚ ᱱᱤᱛᱚᱜ ᱫᱚ ᱵᱟᱱᱟ ᱦᱚᱲᱟᱜ ᱛᱤ ᱫᱮᱱ ᱤᱧ ᱥᱮᱱ ᱞᱟᱦᱟᱭ ᱵᱮᱱ, ᱟᱨ ᱤᱧ ᱫᱚ ᱟᱵᱮᱱᱟᱜ ᱤᱧ ᱠᱟᱹᱢᱤ ᱠᱟᱛᱟ ᱵᱮᱱᱟ᱾ ᱦᱮᱸ ᱜᱩᱨᱩ ᱵᱟᱵᱟ᱾ ᱛᱚᱵᱮ ᱟᱵᱮᱱ ᱱᱤᱛᱚᱜ ᱤᱧᱤᱧ ᱢᱟᱱᱛᱟᱨᱟ, ᱟᱵᱮᱱ ᱫᱚ ᱛᱷᱤᱨ ᱠᱚᱜ ᱵᱮᱱ, ᱴᱷᱤᱠ? ᱦᱮᱸ᱾ ᱥᱤᱫ ᱜᱩᱨᱩ ᱴᱷᱟᱢᱯᱟ ᱴᱷᱚᱲᱟᱝ ᱛᱩᱭᱞᱟᱹ ᱜᱩᱨᱩ ᱠᱤ ᱫᱚᱦᱟᱭ᱾ ᱛᱚᱵᱮ ᱪᱟᱸᱫᱩ ᱵᱟᱵᱟ, ᱱᱩᱠᱤᱱ ᱠᱚᱲᱟ ᱠᱩᱲᱤ ᱨᱮ ᱡᱟᱦᱟᱱ ᱮᱴᱠᱮᱴᱚᱬᱮ ᱢᱮᱱᱟᱜ, ᱚᱱᱟ ᱥᱟᱱᱟᱢ ᱥᱟᱯᱷᱟᱭ ᱛᱟᱹᱠᱤᱱ ᱢᱮ᱾ ᱟᱨ ᱱᱩᱠᱤᱱ ᱫᱚ ᱡᱟᱭᱡᱩᱜᱽ ᱦᱟᱹᱵᱤᱡ ᱢᱤᱫ ᱴᱷᱮᱱ ᱜᱮ ᱛᱟᱦᱮᱸ ᱚᱪᱚ ᱠᱤᱱ ᱢᱮ᱾ ᱥᱤᱫ ᱜᱩᱨᱩ ᱴᱷᱟᱢᱯᱟ ᱴᱷᱟᱲᱟᱢ ᱴᱩᱭᱞᱟᱹ ᱜᱩᱨᱩ ᱠᱤ ᱫᱚᱦᱟᱭ᱾ ᱴᱷᱤᱠ ᱜᱮᱭᱟ, ᱟᱵᱮᱱᱟᱜ ᱱᱤᱛᱚᱜ ᱫᱚ ᱥᱟᱱᱟᱢᱤᱧ ᱪᱟᱵᱟ ᱠᱟᱜ ᱛᱟᱵᱮᱱᱟ᱾ ᱟᱵᱮᱱᱟᱜ ᱡᱟᱦᱟᱸ ᱮᱴᱠᱮᱴᱚᱬᱮ ᱛᱟᱦᱮᱸ ᱞᱮᱱ, ᱡᱟᱦᱟᱱ ᱟᱠᱚᱴ ᱛᱟᱦᱮᱸ ᱞᱮᱱ, ᱚᱱᱟ ᱫᱚ ᱢᱩᱪᱟᱹᱫ ᱮᱱᱟ᱾ ᱢᱟ ᱛᱚᱵᱮ ᱟᱵᱮᱱ ᱫᱚ ᱱᱤᱛᱚᱜ ᱫᱚ ᱪᱟᱞᱟᱜ ᱵᱮᱱ, ᱟᱵᱮᱱᱟᱜ ᱥᱟᱱᱟᱢ ᱢᱚᱡᱽ ᱛᱤᱧ ᱠᱟᱹᱢᱤ ᱡᱩᱛ ᱠᱟᱜ ᱛᱟᱵᱮᱱᱟ᱾ ᱦᱮᱸ ᱜᱩᱨᱩ ᱵᱟᱵᱟ᱾ ᱴᱷᱤᱠ ᱜᱮᱭᱟ, ᱢᱟ ᱛᱚᱵᱮ ᱪᱟᱞᱟᱜ ᱵᱮᱱ᱾ ᱟᱹᱰᱤ ᱜᱟᱱ ᱥᱚᱢᱚᱭ ᱦᱩᱭᱱᱟ ᱟᱨ ᱱᱤᱛ ᱦᱟᱹᱵᱤᱡ ᱱᱩᱭ ᱴᱩᱭᱞᱤ ᱜᱚᱲᱚᱢ ᱢᱟ ᱥᱮᱴᱮᱨ ᱜᱮ ᱵᱟᱭ ᱥᱮᱴᱮᱨᱚᱜ ᱠᱟᱱ, ᱵᱟᱥᱠᱮᱭᱟᱜ ᱢᱟ ᱵᱟᱭ ᱟᱹᱜᱩᱣᱟᱹᱧ ᱠᱟᱱ᱾ ᱮᱠᱫᱚᱢ ᱤᱧᱟᱹᱜ ᱞᱟᱡ ᱢᱟ ᱨᱮᱸᱜᱮᱡ ᱛᱮ ᱠᱷᱚᱸᱡᱽᱞᱚᱝ ᱪᱟᱵᱟᱭᱮᱱ ᱛᱤᱧᱟ᱾ ᱦᱟᱯᱳᱭ ᱥᱮ ᱠᱟᱹᱴᱤᱡ ᱤᱧ ᱠᱚᱭᱚᱜ ᱞᱮᱜᱮ, ᱦᱤᱡᱩᱜ ᱠᱟᱱᱟᱭ ᱥᱮ ᱵᱟᱝ᱾ ᱦᱮᱸᱫᱟ ᱜᱚᱲᱚᱢ, ᱫᱚᱲᱚᱢ ᱮᱱᱟᱢ ᱥᱮ ᱪᱮᱫ? ᱦᱮᱸᱫᱟ ᱴᱩᱭᱞᱤ ᱜᱚᱲᱚᱢ, ᱟᱢ ᱫᱚ ᱱᱤᱛ ᱛᱚᱨᱟᱢ ᱦᱤᱡᱩᱜ ᱠᱟᱱᱟ? ᱟᱫᱚ ᱵᱟᱠᱷᱟᱡ ᱫᱚ ᱪᱮᱫ, ᱛᱤᱨᱤᱧ ᱦᱤᱡᱩᱜᱼᱟ? ᱤᱧ ᱢᱟ ᱨᱮᱸᱜᱮᱡ ᱛᱮ ᱞᱟᱡ ᱢᱟ ᱠᱷᱚᱸᱡᱽᱞᱚᱝ ᱪᱟᱵᱟᱭᱮᱱ ᱛᱤᱧ᱾ ᱚᱠᱟᱨᱮ ᱠᱷᱚᱸᱡᱽᱞᱚᱝ ᱮᱱ ᱛᱟᱢᱟ? ᱱᱚᱸᱰᱮ ᱫᱚ ᱵᱟᱝ᱾ ᱚᱸᱰᱮ᱾ ᱟᱪᱪᱷᱟ, ᱴᱷᱤᱠ ᱜᱮ, ᱱᱚᱜᱼᱚᱭ ᱟᱹᱜᱩ ᱠᱟᱜ ᱢᱮᱭᱟ᱾ ᱫᱮᱱ ᱛᱚᱵᱮ, ᱟᱹᱜᱩᱭ ᱢᱮ ᱩᱥᱟᱹᱨᱟ᱾ ᱪᱮᱫ ᱵᱟᱠᱷᱟᱡ ᱫᱚ ᱞᱚᱜᱚᱱ ᱜᱤᱧ ᱪᱟᱞᱟᱜ ᱠᱟᱱᱟ᱾ ᱱᱚᱜᱼᱚᱭ ᱧᱮᱞ ᱢᱮᱥᱮ᱾ ᱴᱷᱤᱠ ᱜᱮᱭᱟ᱾ ᱮ ᱜᱚᱲᱚᱢ, ᱟᱢ ᱫᱚ ᱢᱟ ᱛᱚᱵᱮ ᱫᱟᱠᱟ ᱡᱚᱢ ᱢᱮ, ᱤᱧ ᱫᱚ ᱚᱱᱟ ᱴᱤᱭᱩᱥᱚᱱ ᱪᱟᱞᱟᱣ ᱞᱮᱱ᱾ ᱦᱳᱭ, ᱪᱟᱞᱟᱜ ᱢᱮ, ᱟᱨ ᱩᱥᱟᱹᱨᱟᱢ ᱦᱤᱡᱩᱜᱼᱟ᱾ ᱦᱮᱸ, ᱞᱚᱜᱚᱱ ᱜᱤᱧ ᱦᱮᱡ ᱜᱚᱫᱚᱜᱼᱟ ᱦᱟᱸᱜ᱾ ᱟᱨ ᱵᱟᱝᱠᱷᱟᱱ ᱚᱱᱟ ᱵᱤᱨ ᱠᱚᱨᱮ ᱛᱩᱭᱩ ᱠᱚᱠᱚ ᱛᱟᱦᱮᱱᱟ, ᱟᱹᱛᱠᱤᱨ ᱡᱟᱦᱟᱱ ᱢᱮᱭᱟ ᱠᱚ᱾ ᱦᱟᱲᱟᱢ ᱛᱩᱭᱩ ᱠᱚᱧ ᱧᱮᱞ ᱠᱟᱜ ᱠᱚᱣᱟ ᱦᱟᱸᱜ ᱥᱮ᱾ ᱟᱪᱪᱷᱟ, ᱴᱷᱤᱠ ᱜᱮᱭᱟ, ᱢᱟ ᱪᱟᱞᱟᱜ ᱢᱮ᱾ ᱱᱚᱜᱼᱚᱭ ᱤᱧ ᱥᱟᱯᱲᱟᱣ ᱠᱟᱛᱮᱧ ᱦᱮᱡ ᱮᱱᱟ᱾ ᱴᱷᱤᱠ ᱜᱮᱭᱟ, ᱥᱟᱯᱲᱟᱣ ᱦᱮᱡ ᱮᱱᱟᱢ? ᱦᱮᱸ, ᱦᱮᱸ᱾ ᱛᱚᱵᱮ ᱟᱞᱟᱝ ᱫᱚ ᱦᱟᱱᱟ ᱵᱟᱹᱨᱩᱰᱤ ᱟᱛᱳ ᱨᱮᱠᱚ ᱠᱷᱚᱡᱽ ᱟᱠᱟᱫᱟ, ᱚᱸᱰᱮ ᱱᱤᱛᱚᱜ ᱫᱚᱞᱟᱝ ᱪᱟᱞᱟᱜᱼᱟ᱾ ᱴᱷᱤᱠ ᱜᱮ? ᱮᱠᱫᱚᱢ ᱴᱷᱤᱠ ᱜᱮᱭᱟ᱾ ᱴᱷᱤᱠ ᱜᱮᱭᱟ, ᱫᱮᱞᱟ ᱦᱤᱡᱩᱜ ᱢᱮ ᱱᱚᱰᱮ᱾ ᱱᱚᱣᱟ ᱛᱷᱟᱱ ᱨᱮᱞᱟᱝ ᱡᱚᱦᱟᱨ ᱦᱚᱴᱚᱣᱟᱜᱼᱟ ᱟᱨ ᱞᱟᱝ ᱪᱟᱞᱟᱜᱼᱟ᱾ ᱦᱮᱸ, ᱡᱚᱦᱟᱨ ᱛᱚᱵᱮ᱾ ᱫᱮᱞᱟ ᱛᱚᱵᱮ᱾ ᱡᱟᱦᱟᱸ ᱫᱚ ᱡᱟᱦᱟᱸ ᱞᱮᱠᱟ ᱜᱮ, ᱩᱱᱤ ᱤᱧᱤᱡ ᱴᱩᱭᱞᱤ ᱜᱚᱲᱚᱢ ᱫᱚ ᱟᱹᱰᱤ ᱟᱸᱴᱮ ᱥᱮᱣᱟ ᱡᱚᱛᱚᱱ ᱠᱤᱧᱟ᱾ ᱚᱱᱟ ᱤᱭᱟᱹᱛᱮ ᱤᱧᱤᱧ ᱢᱮᱱᱮᱜᱼᱟ, ᱩᱱᱤ ᱫᱚ ᱡᱩᱨᱤ ᱥᱟᱹᱨᱤ ᱠᱟᱹᱭᱟᱹᱧ, ᱢᱟᱱᱮ ᱵᱟᱯᱞᱟ ᱥᱟᱶᱦᱟᱭ ᱜᱮ᱾ ᱟᱫᱚ ᱱᱚᱣᱟ ᱤᱧᱟᱹᱜ ᱢᱚᱱᱮ ᱨᱮᱭᱟᱜ ᱠᱟᱛᱷᱟ ᱩᱱᱤᱧ ᱞᱟᱹᱭ ᱟᱭᱟ᱾ ᱩᱱᱤ ᱱᱤᱛᱚᱜ ᱮ ᱦᱮᱡ ᱜᱚᱛᱮᱡᱚᱜ ᱠᱟᱱᱟ, ᱩᱱᱤ ᱱᱚᱰᱮ ᱦᱮᱡ ᱞᱮᱱᱠᱷᱟᱱ ᱤᱧ ᱫᱚ ᱩᱱᱤ ᱱᱚᱣᱟ ᱠᱟᱛᱷᱟᱧ ᱞᱟᱹᱭ ᱟᱭᱟ ᱟᱨ ᱩᱱᱤ ᱫᱩᱧ ᱵᱟᱯᱞᱟ ᱥᱟᱶᱦᱟ ᱠᱟᱭᱟ᱾ ᱩᱱᱤ ᱫᱚ ᱡᱟᱹᱱᱤᱡ ᱵᱟᱭ ᱵᱟᱝᱟ, ᱪᱮᱫᱟᱜ ᱥᱮ ᱩᱱᱤ ᱫᱚ ᱮᱠᱫᱚᱢ ᱟᱯᱱᱟᱨ ᱡᱩᱨᱤ ᱞᱮᱠᱟ ᱜᱮᱭ ᱥᱮᱣᱟ ᱡᱚᱛᱚᱱ ᱫᱤᱧᱟ᱾ ᱛᱚᱵᱮ ᱛᱤᱦᱤᱧ ᱫᱚ ᱵᱟᱹᱧ ᱵᱟᱛᱟᱣᱟ, ᱮᱠᱟᱞ ᱩᱱᱤ ᱫᱩᱧ ᱱᱚᱣᱟ ᱠᱟᱛᱷᱟᱧ ᱞᱟᱹᱭ ᱥᱚᱫᱚᱨ ᱟᱭᱟ᱾ ᱦᱟᱯᱳᱭ ᱛᱚᱵᱮ ᱩᱱᱤ ᱛᱟᱺᱜᱤ ᱛᱟᱲᱟᱜ ᱨᱤᱧ ᱛᱟᱦᱮᱸ ᱞᱮᱱ ᱜᱮ᱾ ᱦᱮᱸ? ᱪᱮᱫ ᱟᱢ ᱫᱚ ᱜᱚᱲᱚᱢ ᱦᱟᱲᱟᱢ? ᱴᱩᱭᱞᱤ ᱜᱚᱲᱚᱢ, ᱦᱮᱡ ᱮᱱᱟᱢ? ᱦᱮᱡ ᱮᱱᱟ᱾ ᱟᱪᱪᱷᱟ, ᱫᱮᱞᱟ ᱦᱤᱡᱩᱜ ᱢᱮ᱾ ᱦᱮᱡ ᱮᱱᱟ᱾ ᱪᱮᱫ ᱮᱢ ᱵᱩᱡᱽ ᱫᱟ? ᱤᱧ ᱫᱚ ᱦᱮᱡ ᱮᱱᱟ᱾ ᱱᱮ, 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 ᱢᱚᱴᱨᱟ ᱥᱟᱵ ᱦᱮᱫ ᱢᱮ᱾ ᱮᱢ ᱴᱩᱭᱞᱤ ᱜᱚᱲᱚᱢ, ᱤᱧ ᱥᱮ ᱛᱤᱦᱤᱧ ᱧᱤᱫᱟᱹ ᱪᱮᱫ ᱤᱧ ᱠᱩᱠᱢᱩ ᱞᱮᱫᱟ? ᱦᱮᱸ, ᱞᱟᱹᱭ ᱢᱮ, ᱪᱮᱫ ᱮᱢ ᱠᱩᱠᱢᱩ ᱠᱮᱜᱼᱟ? ᱟᱹᱰᱤ ᱢᱚᱡᱽ ᱤᱧ ᱠᱩᱠᱢᱩ ᱠᱮᱫᱟ᱾ ᱮᱠᱫᱚᱢ, ᱮᱠᱫᱚᱢ ᱠᱩᱠᱢᱩ ᱠᱤᱫᱟᱹᱧ ᱟᱢ ᱟᱨ ᱤᱧ ᱥᱮ ᱮᱠᱫᱚᱢ, ᱮᱠᱫᱚᱢ ᱠᱩᱠᱢᱩ ᱛᱮ ᱟᱹᱰᱤ ᱢᱚᱡᱽ ᱞᱟᱝ ᱵᱟᱯᱞᱟᱭᱮᱱᱟ᱾ ᱟᱪᱪᱷᱟ᱾ ᱵᱟᱯᱞᱟᱭᱮᱱᱟ ᱞᱟᱝ ᱟᱨ ᱮᱠᱫᱚᱢ ᱢᱚᱡᱽ ᱜᱮ ᱮᱠᱫᱚᱢ ᱞᱟᱝ ᱨᱟᱹᱥᱠᱟᱹ ᱛᱮᱞᱟᱝ ᱛᱟᱦᱮᱱᱚᱜ ᱠᱟᱱᱟ᱾ ᱟᱨ ᱮᱠᱫᱚᱢ ᱟᱹᱰᱤ ᱨᱟᱹᱥᱠᱟᱹ ᱞᱟᱝ ᱛᱟᱦᱮᱸ ᱠᱟᱱᱟ᱾ ᱟᱨ ᱱᱚᱝᱠᱟ ᱜᱮ ᱟᱢ ᱫᱚ ᱫᱤᱱᱟᱹᱢ ᱦᱤᱞᱳᱜ ᱮᱢ ᱟᱹᱜᱩᱣᱟᱹᱧ ᱠᱟᱱᱟ ᱱᱚᱰᱮ ᱱᱚᱣᱟ ᱛᱷᱟᱱ ᱨᱮ ᱫᱟᱠᱟ ᱩᱛᱩ ᱠᱚ, ᱟᱨ ᱤᱧᱤᱧ ᱡᱚᱢ ᱮᱫᱟ ᱟᱨ ᱢᱚᱡᱽ ᱜᱮᱞᱟᱝ ᱛᱟᱦᱮᱱ ᱠᱟᱱᱟ᱾ ᱟᱫᱚ ᱜᱚᱲᱚᱢ, ᱤᱧ ᱥᱮ, ᱤᱧ ᱟᱫᱚᱧ ᱢᱚᱱᱮᱨᱤᱧ ᱦᱩᱫᱤᱥ ᱠᱮᱫᱟ, ᱮᱠᱫᱚᱢ ᱱᱩᱭ ᱜᱚᱲᱚᱢ ᱫᱚ ᱟᱹᱰᱤ ᱢᱚᱡᱽ ᱮᱠᱫᱚᱢᱮ ᱥᱮᱣᱟ ᱡᱚᱛᱚᱱ ᱤᱫᱤᱧ ᱠᱟᱱᱟ, ᱟᱨ ᱠᱩᱠᱢᱩ ᱦᱚᱸ ᱟᱹᱰᱤ ᱢᱚᱡᱽ ᱤᱧ ᱠᱩᱠᱢᱩ ᱠᱮᱫᱟ᱾ ᱟᱫᱚ ᱚᱱᱟᱛᱤᱧ ᱢᱮᱱᱮᱫ ᱛᱟᱦᱮᱱᱟ, ᱟᱢ ᱟᱨ ᱤᱧ ᱞᱟᱝ ᱵᱟᱯᱞᱟ ᱥᱟᱶᱦᱟ ᱞᱮᱱᱠᱷᱟᱡ ᱵᱟᱝ ᱡᱩᱛ ᱠᱚᱜᱼᱟ? ᱦᱮᱸᱫᱟ ᱜᱚᱲᱚᱢ, ᱪᱮᱫ ᱮᱢ ᱦᱩᱫᱤᱥᱮᱫ ᱠᱟᱱᱟ? ᱪᱮᱫ ᱦᱚᱸ ᱵᱟᱝ, ᱪᱮᱫ ᱦᱚᱸ ᱵᱟᱝ, ᱚᱱᱟᱜᱮ ᱤᱧ ᱦᱚᱧ ᱢᱮᱱᱫᱟ, ᱛᱚᱵᱮ ᱤᱱᱟᱹᱜ ᱢᱚᱡᱮᱢ ᱠᱩᱠᱢᱩ ᱠᱮᱫᱟ, ᱟᱨ ᱵᱟᱯᱞᱟ ᱡᱩᱫᱤᱢ ᱢᱮᱱ ᱥᱟᱦᱟᱣ ᱠᱟᱜ ᱠᱷᱟᱡ, ᱢᱟ ᱛᱚᱵᱮ ᱫᱤᱱ ᱠᱚ ᱱᱮᱰᱟᱭ ᱛᱟᱞᱟᱝ ᱢᱮ, ᱚᱠᱟ ᱠᱚ ᱫᱤᱱ ᱛᱮ ᱡᱩᱛᱩᱜ ᱛᱟᱞᱟᱝᱟ, ᱵᱟᱠᱷᱟᱡ ᱞᱟᱝ ᱵᱟᱯᱞᱟ ᱥᱟᱶᱦᱟᱜ᱾ ᱱᱩᱭ ᱜᱚᱲᱚᱢ ᱠᱩᱲᱤ ᱫᱚ ᱫᱚᱢᱮ ᱨᱮᱵᱮᱱ ᱩᱛᱟᱹᱨ ᱮᱱᱟᱭ᱾ ᱛᱚᱵᱮ ᱤᱧ ᱫᱚ ᱵᱟᱯᱞᱟ ᱠᱚᱧ ᱱᱮᱰᱟ ᱜᱚᱴᱟᱭᱟ᱾ ᱴᱷᱤᱠ ᱜᱮᱭᱟ ᱛᱚᱵᱮ᱾ ᱛᱚᱵᱮ ᱜᱚᱲᱚᱢ, ᱟᱢ ᱫᱚ ᱚᱲᱟᱜ ᱛᱮ ᱪᱟᱞᱟᱜ ᱛᱟᱞᱟᱝ ᱢᱮ, ᱦᱮᱸ? ᱦᱮᱸ, ᱴᱷᱤᱠ ᱜᱮ, ᱛᱚᱵᱮ ᱤᱧ ᱫᱚ ᱚᱲᱟᱜ ᱛᱮᱧ ᱪᱟᱞᱟᱜᱼᱟ᱾ ᱴᱷᱤᱠ ᱜᱮᱭᱟ᱾ ᱟᱹᱰᱤ ᱨᱟᱹᱥᱠᱟᱹᱧ ᱟᱴᱠᱟᱨᱮᱫ ᱠᱟᱱᱟ, ᱪᱮᱫᱟᱜ ᱥᱮ ᱩᱱᱤᱭᱮ ᱥᱮᱣᱟ ᱡᱚᱛᱚᱱ ᱤᱫᱤᱧ ᱠᱟᱱᱟᱭ ᱟᱨ ᱱᱤᱛᱚᱜ ᱢᱟ ᱵᱟᱯᱞᱟ ᱦᱚᱸᱭ ᱨᱮᱵᱮᱱᱟ, ᱚᱱᱟᱛᱮ ᱟᱹᱰᱤ ᱨᱟᱹᱥᱠᱟᱹᱧ ᱟᱴᱠᱟᱨᱮᱫ ᱠᱟᱱᱟ᱾ ᱴᱷᱤᱠ ᱜᱮᱭᱟ ᱛᱚᱵᱮ, ᱱᱤᱛᱚᱜ ᱫᱚ ᱵᱟᱯᱞᱟᱜ ᱞᱟᱹᱜᱤᱫ ᱤᱧ ᱥᱟᱯᱲᱟᱜᱼᱟ᱾ ᱩᱱᱤ ᱴᱤᱞᱟᱹ ᱢᱟ ᱱᱤᱛᱚᱜ ᱵᱟᱭ ᱦᱤᱡᱩᱜ ᱠᱟᱱᱟ᱾ ᱟᱹᱰᱤ ᱠᱟᱨᱚᱱᱤᱧ ᱵᱩᱡᱷᱟᱹᱣ ᱮᱫᱟ᱾ ᱛᱤᱨᱤᱧ ᱞᱟᱹᱭᱟ, ᱡᱟᱹᱥᱛᱤ ᱞᱟᱹᱭ ᱨᱮᱭᱟᱜ ᱛᱟᱦᱮᱸ ᱛᱤᱧᱟᱹ, ᱢᱮᱱᱠᱷᱟᱱ ᱱᱤᱛ ᱦᱚᱸ ᱵᱟᱭ ᱧᱮᱞᱚᱜ ᱠᱟᱱᱟ᱾ ᱳᱦᱳ, ᱱᱤᱛᱚᱜ ᱢᱟ 12 ᱦᱚᱸ ᱵᱟᱡᱟᱣᱮᱱ ᱟᱨ ᱱᱩᱭ ᱴᱩᱭᱞᱟᱹ ᱢᱟ ᱱᱤᱛ ᱦᱚᱸ ᱵᱟᱭ ᱧᱮᱞᱚᱜ ᱠᱟᱱ᱾ ᱚᱠᱟᱛᱮ ᱪᱟᱞᱟᱣᱱᱟ? ᱮᱱᱟᱱ ᱠᱷᱚᱱ ᱱᱚᱸᱰᱮ ᱜᱤᱧ ᱠᱚᱭᱚᱜ ᱦᱚᱨ ᱟᱥᱨᱟ ᱨᱤᱧ ᱫᱩᱲᱩᱵ ᱠᱟᱱᱟ, ᱢᱮᱱᱠᱷᱟᱱ ᱧᱮᱞ ᱜᱮᱛᱚ ᱵᱟᱭ ᱧᱮᱞᱚᱜ ᱠᱟᱱᱟ᱾ ᱱᱩᱭ ᱴᱩᱭᱞᱟᱹ ᱫᱚ ᱛᱤᱦᱤᱧ ᱫᱚ ᱤᱧ ᱫᱚ ᱟᱹᱰᱤ ᱢᱟᱨᱟᱝ ᱡᱟᱹᱨᱩᱲ ᱠᱟᱛᱷᱟ ᱞᱟᱹᱭ ᱨᱮᱭᱟᱜ ᱛᱟᱦᱮᱸ ᱛᱤᱧᱟᱹ, ᱢᱮᱱᱠᱷᱟᱱ ᱧᱮᱞ ᱦᱚᱸ ᱵᱟᱭ ᱧᱮᱞᱚᱜ ᱠᱟᱱᱟ᱾ ᱪᱮᱫ ᱤᱧ ᱢᱮᱛᱟᱭᱟ? ᱦᱮᱡ ᱠᱟᱛᱮᱢ ᱫᱩᱲᱩᱵ ᱠᱟᱱ? ᱟᱨᱮ ᱴᱩᱭᱞᱩ, ᱟᱢ ᱫᱚ ᱱᱤᱛ ᱩᱛᱟᱹᱨᱮᱢ ᱦᱤᱡᱩᱜ ᱠᱟᱱᱟ? ᱟᱨᱮ ᱪᱤᱱᱛᱟᱹ ᱢᱟ, ᱟᱹᱪᱩᱨ ᱠᱟᱛᱮ ᱫᱚᱢᱮ ᱞᱟᱸᱜᱟ ᱪᱟᱵᱟᱭᱮᱱᱟ᱾ ᱪᱮᱫ ᱮᱢ ᱞᱟᱸᱜᱟ ᱪᱟᱵᱟᱭᱮᱱᱟ? ᱟᱢ ᱫᱚ ᱮᱠᱫᱚᱢ ᱮᱱᱟᱱ ᱨᱮ ᱤᱧ ᱫᱚᱧ ᱦᱮᱡ ᱠᱟᱛᱮ ᱱᱚᱰᱮᱧ ᱫᱩᱲᱩᱵ ᱠᱟᱛᱮᱧ ᱦᱚᱨᱚᱵᱚᱨᱚ ᱛᱷᱟᱠᱟᱣ ᱪᱟᱵᱟᱭᱮᱱᱟ ᱫᱩᱲᱩᱵ ᱫᱩᱲᱩᱵ ᱛᱮ᱾ ᱢᱮᱱᱠᱷᱟᱱ ᱟᱢ ᱢᱟ ᱧᱮᱞ ᱜᱮ ᱵᱟᱢ ᱧᱮᱞᱚᱜ ᱠᱟᱱ ᱛᱟᱦᱮᱸᱫ᱾ ᱪᱮᱫ ᱠᱟᱛᱷᱟ ᱠᱟᱱᱟ? ᱪᱮᱫ ᱤᱧ ᱞᱟᱹᱭ ᱢᱟ, ᱩᱱᱤ ᱤᱧ ᱨᱮᱱ ᱜᱚᱲᱚᱢ ᱦᱟᱲᱟᱢ ᱡᱟᱱ ᱜᱩᱨᱩ, ᱩᱱᱤᱢ ᱵᱟᱲᱟᱭ ᱜᱮᱭᱟ ᱥᱮ? ᱩᱱᱤ ᱥᱮ ᱮᱠᱫᱚᱢ ᱤᱧ ᱥᱮ ᱪᱮᱫ ᱮ ᱢᱤᱛᱟᱹᱧ ᱠᱟᱱᱟ ᱵᱟᱲᱟᱭ ᱜᱮᱭᱟᱢ? ᱪᱮᱫ ᱢᱮᱛᱟᱢ ᱠᱟᱱᱟ? ᱩᱱᱤ ᱤᱧᱮ ᱢᱤᱛᱟᱹᱧ ᱠᱟᱱᱟ ᱵᱟᱯᱞᱟ ᱢᱤᱭᱟᱹᱧ᱾ ᱵᱟᱯᱞᱟ ᱢᱮᱭᱟ? ᱦᱮᱸ, ᱩᱱᱤ ᱦᱟᱲᱟᱢ ᱛᱮ? ᱦᱮᱸ, ᱩᱱᱤ ᱦᱟᱲᱟᱢ ᱜᱮ ᱢᱮᱱᱫᱟ᱾ ᱟᱪᱪᱷᱟ, ᱚᱱᱠᱟᱭ ᱢᱮᱱᱫᱟ ᱵᱟᱝ? ᱦᱮᱸ᱾ ᱟᱪᱪᱷᱟ, ᱟᱪᱪᱷᱟ, ᱚᱱᱟ ᱨᱮᱱᱟᱜ ᱩᱯᱟᱹᱭ ᱤᱧ ᱦᱚᱧ ᱞᱟᱜᱟᱣᱟ᱾ ᱡᱟᱱ ᱜᱩᱨᱩ ᱦᱟᱲᱟᱢ ᱫᱚ ᱚᱱᱠᱟᱧ ᱯᱷᱟᱥᱟᱣᱮᱭᱟ, ᱚᱱᱠᱟᱧ ᱯᱷᱟᱥᱟᱣᱮᱭᱟ ᱥᱮ, ᱛᱟᱵ ᱦᱟᱸᱜ ᱮ ᱦᱩᱫᱤᱥᱟ ᱡᱮ ᱱᱩᱭ ᱴᱩᱭᱞᱟᱹ ᱫᱚ ᱪᱮᱫ ᱞᱮᱠᱟᱱ ᱦᱚᱲ ᱠᱟᱱᱟᱭ᱾ ᱟᱢ ᱫᱚ ᱢᱚᱴᱷᱮ ᱟᱞᱚᱢ ᱪᱮᱫ᱾ ᱴᱷᱤᱠ ᱜᱮ, ᱤᱧ ᱵᱟᱹᱧ ᱪᱮᱫ᱾ ᱩᱱᱤ ᱦᱟᱲᱟᱢ ᱞᱟᱹᱜᱤᱫ ᱫᱚ ᱥᱮ, ᱤᱧ ᱩᱯᱟᱹᱭᱤᱧ ᱞᱟᱹᱭᱟᱢ ᱠᱟᱱᱟ, ᱚᱱᱟ ᱩᱯᱟᱹᱭ ᱫᱚ ᱫᱷᱮᱭᱟᱱ ᱛᱮ ᱟᱸᱡᱚᱢ ᱛᱟᱞᱟᱝ ᱢᱮ᱾ ᱦᱳᱭ? ᱦᱮᱸ, ᱦᱮᱸ᱾ ᱴᱷᱤᱠ? ᱦᱮᱸ᱾ ᱵᱩᱡᱽ ᱠᱮᱫᱟᱢ? ᱦᱮᱸ, ᱵᱩᱡᱽ ᱠᱮᱫᱟᱹᱧ᱾ ᱮᱠᱫᱚᱢ ᱟᱞᱚᱢ ᱦᱤᱲᱤᱧᱟ, ᱦᱳᱭ? ᱦᱮᱸ, ᱵᱟᱹᱧ ᱦᱤᱲᱤᱧᱟ᱾ ᱦᱳᱭ ᱛᱚᱵᱮ, ᱟᱢ ᱫᱚ ᱡᱟᱱ ᱜᱩᱨᱩ ᱴᱷᱮᱱ ᱪᱟᱞᱟᱜ ᱢᱮ, ᱦᱳᱭ? ᱟᱨ ᱪᱮᱫ ᱞᱮᱠᱟᱧ ᱞᱟᱹᱭ ᱠᱟᱜ ᱢᱮᱭᱟ, ᱚᱱᱠᱟ ᱫᱚ ᱡᱚᱛᱚ ᱠᱟᱛᱷᱟᱢ ᱫᱤᱥᱟᱹᱢ ᱫᱚᱦᱚᱭᱟ, ᱦᱳᱭ? ᱟᱨ ᱚᱱᱠᱟ ᱜᱮ ᱦᱟᱸᱜ ᱠᱟᱹᱢᱤ ᱢᱮ, ᱦᱳᱭ? ᱦᱮᱸ, ᱴᱷᱤᱠ᱾ ᱟᱨ ᱤᱧ ᱦᱚᱸ ᱦᱟᱸᱜ ᱚᱱᱠᱟᱛᱮ ᱟᱹᱪᱩᱨ ᱠᱟᱛᱮᱧ ᱪᱟᱞᱟᱜ ᱠᱟᱱᱟ, ᱦᱳᱭ? ᱦᱮᱸ, ᱴᱷᱤᱠ ᱜᱮᱭᱟ᱾ ᱴᱷᱤᱠ? ᱛᱚᱵᱮ ᱟᱢ ᱪᱟᱞᱟᱜ ᱠᱟᱱᱟ, ᱦᱮᱸ? ᱦᱮᱸ, ᱴᱷᱤᱠ ᱜᱮᱭᱟ, ᱪᱟᱞᱟᱜ ᱠᱟᱱᱟ᱾ ᱴᱩᱭᱞᱟᱹ, ᱢᱮᱱᱠᱷᱟᱱ ᱟᱢ ᱫᱚ ᱞᱚᱜᱚᱱ ᱜᱮ ᱦᱟᱸᱜ ᱦᱮᱡ ᱜᱚᱫᱚᱜ ᱢᱮ ᱟᱹᱪᱩᱨ ᱠᱟᱛᱮ, ᱦᱮᱸ? ᱮᱠᱫᱚᱢ ᱞᱚᱜᱚᱱ ᱜᱮ ᱦᱮᱡ ᱜᱚᱫᱚᱜᱼᱟ ᱦᱟᱸᱜ᱾ ᱦᱮᱸ, ᱮᱠᱫᱚᱢ ᱡᱚᱞᱫᱤ ᱜᱮ ᱦᱤᱡᱩᱜ ᱢᱮ, ᱤᱧ ᱫᱚ ᱵᱚᱛᱚᱨ ᱧᱚᱜ ᱢᱚᱴᱷᱮ ᱟᱞᱚᱢ ᱵᱚᱛᱚᱨᱚᱜᱼᱟ, ᱤᱧ ᱢᱤᱱᱟᱹᱧᱟ ᱦᱟᱸᱜ ᱥᱮ᱾ ᱦᱮᱸ, ᱴᱷᱤᱠ ᱜᱮᱭᱟ, ᱪᱟᱞᱟᱜ ᱢᱮ᱾ ᱩᱱᱤ ᱡᱟᱱ ᱜᱩᱨᱩ ᱫᱚ ᱦᱟᱸᱜ ᱧᱮᱞ ᱢᱮ᱾ ᱦᱮᱸ, ᱴᱷᱤᱠ ᱜᱮᱭᱟ᱾ ᱟᱪᱪᱷᱟ, ᱡᱟᱱ ᱜᱩᱨᱩ ᱫᱚ ᱦᱟᱸᱜ ᱥᱮ, ᱛᱮᱦᱮᱧ ᱛᱤᱥ ᱠᱷᱚᱡ ᱛᱤᱧ ᱵᱩᱡᱷᱟᱹᱣ ᱦᱚᱪᱚᱭᱮᱭᱟ᱾ ᱵᱟᱭ ᱵᱩᱡᱷᱟᱹᱣ ᱠᱟᱫᱤᱧᱟ ᱤᱧ ᱴᱩᱭᱞᱟᱹ ᱚᱠᱟ ᱞᱮᱠᱟᱱ ᱦᱚᱲ ᱠᱟᱹᱱᱟᱹᱧ᱾ ᱴᱷᱤᱠ, ᱱᱤᱛᱚᱜ ᱟᱹᱪᱩᱨ ᱠᱟᱛᱮ ᱚᱱᱠᱟ ᱛᱤᱧ ᱪᱟᱞᱟᱣ, ᱴᱩᱭᱞᱟᱹ ᱢᱟᱧ ᱠᱩᱞ ᱠᱟᱫᱮ, ᱤᱧ ᱦᱚᱸ ᱱᱚᱝᱠᱟ ᱛᱤᱧ ᱪᱟᱞᱟᱣ ᱞᱮᱱ ᱜᱮ, ᱟᱨ ᱦᱟᱸᱜ ᱤᱧ ᱡᱟᱱ ᱜᱩᱨᱩ ᱫᱚᱧ ᱵᱩᱡᱷᱟᱹᱣ ᱦᱚᱪᱚᱭᱮᱭᱟ᱾ ᱴᱷᱤᱠ, ᱦᱟᱯᱮ ᱛᱮᱧ ᱪᱟᱞᱟᱣ ᱞᱮᱱ ᱜᱮ᱾ ᱜᱩᱨᱩ ᱵᱟᱵᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟ ᱫᱩᱲᱩᱵ ᱢᱮ ᱵᱟᱹᱵᱩ ᱱᱚᱛᱮ ᱜᱮ᱾ ᱦᱳᱭ ᱜᱩᱨᱩ ᱵᱟᱵᱟ᱾ ᱛᱚᱵᱮ ᱵᱟᱹᱵᱩ, ᱟᱢᱟᱜ ᱫᱩᱠ ᱛᱟᱠᱞᱤᱯ ᱫᱚ ᱞᱟᱹᱭ ᱛᱟᱢ ᱥᱮ᱾ ᱦᱳᱭ ᱜᱩᱨᱩ ᱵᱟᱵᱟ, ᱤᱧ ᱫᱩᱠ ᱛᱟᱠᱞᱤᱯ ᱤᱧ ᱞᱟᱹᱭ ᱛᱤᱧ᱾ ᱛᱟᱠᱞᱤᱯ ᱫᱚ ᱱᱚᱣᱟ ᱜᱮ ᱜᱩᱨᱩ ᱵᱟᱵᱟ, ᱡᱮ ᱤᱧ ᱫᱚ ᱥᱮ ᱮᱨᱟ ᱮᱨᱩ ᱠᱚ ᱥᱟᱱᱟᱢ ᱠᱚ ᱫᱟᱹᱲ ᱵᱟᱹᱜᱤ ᱤᱫᱤᱧᱟ᱾ ᱟᱪᱪᱷᱟ᱾ ᱟᱨ ᱪᱮᱫ ᱤᱧ ᱢᱮᱱᱟ, ᱱᱤᱛᱚᱜ ᱫᱚ ᱵᱟᱝ ᱫᱚ ᱚᱲᱟᱜ ᱨᱮ ᱢᱚᱡᱽ ᱤᱧ ᱵᱩᱡᱷᱟᱹᱣ ᱮᱫᱟ, ᱵᱟᱝ ᱫᱚ ᱡᱟᱦᱟᱸ ᱠᱟᱹᱢᱤ ᱨᱮ ᱢᱚᱱ ᱞᱟᱜᱟᱣ ᱤᱧ ᱠᱟᱱᱟ᱾ ᱪᱮᱫᱟᱜ ᱥᱮ ᱜᱤᱫᱟᱹᱨ ᱵᱩᱛᱩᱨ ᱠᱚᱠᱚ ᱛᱟᱦᱮᱸ ᱞᱮᱱᱟ, ᱩᱱᱠᱩ ᱢᱟ ᱥᱟᱱᱟᱢ ᱠᱚ ᱵᱟᱹᱜᱤᱭᱟᱫᱤᱧ᱾ ᱟᱪᱪᱷᱟ, ᱴᱷᱤᱠ ᱜᱮᱭᱟ, ᱟᱢᱟᱜ ᱚᱱᱟ ᱥᱟᱱᱟᱢ ᱱᱚᱰᱮᱧ ᱠᱟᱹᱢᱤ ᱠᱟᱛᱟᱢ᱾ ᱦᱳᱭ, ᱜᱩᱨᱩ᱾ ᱠᱟᱹᱢᱤ ᱞᱮᱠᱷᱟᱱᱤᱧ ᱚᱱᱟ ᱫᱚ ᱟᱢᱟᱜ ᱫᱩᱠ ᱛᱟᱠᱞᱤᱯ, ᱟᱢᱟᱜ ᱜᱷᱟᱨᱚᱸᱡᱽ ᱨᱮᱭᱟᱜ ᱥᱟᱱᱟᱢ ᱮᱠᱫᱚᱢ ᱱᱤᱥᱛᱟᱹᱨᱚᱜᱼᱟ ᱟᱨ ᱥᱟᱱᱟᱢ ᱯᱮ ᱡᱩᱛᱩᱜᱼᱟ᱾ ᱦᱳᱭ ᱜᱩᱨᱩ ᱵᱟᱵᱟ, ᱤᱧ ᱫᱚ ᱴᱷᱤᱠ ᱠᱟᱹᱧ ᱢᱮ ᱜᱩᱨᱩ ᱵᱟᱵᱟ᱾ ᱴᱷᱤᱠ ᱜᱮᱭᱟ, ᱟᱢ ᱛᱚᱵᱮ ᱱᱤᱛᱤᱧ ᱠᱟᱹᱢᱤ ᱠᱟᱱᱟ᱾ ᱦᱳᱭ ᱜᱩᱨᱩ ᱵᱟᱵᱟ᱾ ᱪᱤᱠᱟᱹᱭᱮᱱᱟᱢ, ᱪᱤᱠᱟᱹᱭᱮᱱᱟᱢ, ᱪᱤᱠᱟᱹᱭᱮᱱᱟᱢ ᱜᱚᱲᱚᱢ? ᱦᱮᱸ? ᱪᱮᱫ ᱦᱟᱹᱥᱩᱭᱮᱫ ᱢᱮᱭᱟ? ᱦᱳᱭ ᱜᱩᱨᱩ ᱵᱟᱵᱟ᱾ ᱦᱮᱸ᱾ ᱱᱚᱣᱟ ᱫᱚ ᱮᱴᱟᱜ ᱞᱮᱠᱟᱱ ᱨᱩᱣᱟᱹ ᱠᱟᱱᱟ᱾ ᱚᱠᱟ ᱞᱮᱠᱟᱱ ᱨᱩᱣᱟᱹ? ᱱᱚᱣᱟ ᱫᱚᱧ ᱵᱩᱡᱷᱟᱹᱣ ᱮᱫᱟ ᱱᱩᱭ ᱢᱟ ᱵᱷᱟᱹᱨᱤ ᱦᱚᱲᱢᱚ ᱢᱮᱱᱟᱭ ᱛᱚ᱾ ᱦᱮᱸ? ᱦᱮᱸ ᱜᱩᱨᱩ ᱵᱟᱵᱟ᱾ ᱟᱨᱮ, ᱚᱱᱠᱟ ᱫᱚ ᱪᱤᱠᱟᱹᱛᱮ ᱦᱩᱭ ᱫᱟᱲᱮᱭᱟᱜᱼᱟ? ᱚᱱᱠᱟ ᱫᱚ ᱵᱟᱝ ᱦᱩᱭ ᱫᱟᱲᱮᱭᱟᱜᱼᱟ᱾ ᱱᱚᱝᱠᱟ ᱜᱮ ᱦᱩᱭ ᱠᱟᱱᱟ᱾ ᱪᱮᱫᱟᱜ ᱥᱮ ᱤᱧ ᱫᱚ ᱵᱟᱯᱞᱟ ᱜᱤᱭᱟᱹᱧ ᱥᱮ, ᱵᱟᱨᱭᱟ ᱯᱮᱭᱟ ᱜᱤᱫᱟᱹᱨ ᱯᱤᱫᱟᱹᱨ ᱦᱩᱭ ᱠᱟᱱ ᱛᱤᱧᱟᱹ ᱠᱚ᱾ ᱟᱨᱮ, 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 ᱱᱚᱝᱠᱟ ᱫᱚ ᱪᱤᱠᱟᱹᱛᱮ ᱦᱩᱭᱩᱜᱼᱟ? ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱱᱚᱝᱠᱟ ᱫᱚ ᱪᱤᱠᱟ ᱦᱩᱭ ᱫᱟᱲᱮᱭᱟᱜᱼᱟ? ᱡᱟᱱ ᱜᱩᱨᱩ ᱚᱲᱟᱜ ᱨᱮ ᱱᱚᱝᱠᱟ ᱵᱚᱡᱷᱟ ᱫᱚ ᱪᱤᱠᱟᱹᱛᱮ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ᱾ ᱱᱚᱣᱟ ᱫᱚ ᱥᱟᱹᱨᱤᱭᱟᱱᱟᱜ ᱠᱟᱱᱟ᱾ ᱟᱢ ᱠᱩᱞᱤᱭᱮᱢ᱾ ᱠᱩᱞᱤ ᱦᱩᱭᱩᱜᱼᱟ, ᱱᱚᱣᱟ ᱵᱚᱡᱷᱟ ᱫᱚ ᱚᱠᱚᱭᱟᱜ ᱠᱟᱱᱟ? ᱦᱮᱸ, ᱡᱚᱦᱟᱨ ᱜᱮ᱾ ᱢᱟ ᱡᱤᱨᱟᱹᱜ ᱢᱮ᱾ ᱟᱫᱚ ᱟᱢ ᱫᱚ ᱱᱤᱛᱚᱜ ᱞᱟᱹᱭ ᱦᱩᱭᱩᱜ ᱛᱟᱢᱟ, ᱱᱚᱣᱟ ᱟᱢᱟᱜ ᱵᱚᱡᱷᱟ ᱫᱚ ᱚᱠᱚᱭᱟᱜ ᱠᱟᱱᱟ? ᱱᱚᱣᱟ ᱚᱠᱟ ᱠᱷᱚᱱ ᱱᱚᱣᱟ ᱵᱚᱡᱷᱟᱢ ᱧᱟᱢ ᱠᱮᱫᱟ, ᱚᱱᱟ ᱱᱚᱰᱮ ᱞᱟᱹᱭ ᱦᱩᱭᱩᱜ ᱛᱟᱢᱟ᱾ ᱵᱚᱡᱷᱟ ᱜᱩᱨᱩ ᱵᱟᱵᱟ? ᱦᱮᱸ, ᱱᱩᱭ ᱴᱷᱮᱱ ᱵᱚᱡᱷᱟ ᱢᱮᱱᱟᱜᱼᱟ᱾ ᱟᱞᱮ ᱚᱲᱟᱜ ᱨᱮ ᱵᱚᱡᱷᱟ? ᱛᱚᱵᱮ ᱢᱟ ᱱᱚᱣᱟ ᱢᱟ ᱜᱩᱨᱩ ᱵᱟᱵᱟ, ᱛᱚᱵᱮ ᱢᱟ ᱛᱚ ᱰᱟᱢᱟᱰᱳᱞ᱾ ᱪᱤᱠᱟᱹᱛᱮ ᱰᱟᱢᱟᱰᱳᱞ ᱫᱚ? ᱰᱟᱢᱟᱰᱳᱞ ᱜᱮ, ᱟᱵᱮᱱ ᱢᱟ ᱛᱚ ᱜᱚᱲᱚᱢ ᱜᱮᱭᱟ᱾ ᱦᱮᱸ᱾ ᱪᱮᱫ ᱠᱟᱱᱟ ᱱᱚᱣᱟ ᱵᱚᱡᱷᱟ ᱫᱚ ᱟᱢᱟᱜ ᱠᱟᱱ ᱜᱮᱭᱟ᱾ ᱵᱟᱝ, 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 ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱵᱚᱡᱷᱟ ᱫᱚ ᱵᱟᱝ ᱠᱟᱱᱟ ᱤᱧᱟᱹᱜ ᱫᱚ᱾ ᱟᱢᱟᱜ ᱜᱚᱛᱮ ᱠᱟᱱ ᱜᱮᱭᱟ, ᱪᱤᱠᱟ ᱰᱮᱞᱤ ᱰᱮᱞᱤ ᱨᱳᱡᱽ ᱦᱤᱞᱳᱜ ᱟᱢ ᱫᱟᱠᱟᱭ ᱟᱹᱜᱩᱣᱟᱢ ᱛᱚ᱾ ᱦᱮᱸ, ᱟᱹᱜᱩ ᱫᱚᱭ ᱟᱹᱜᱩᱣᱟᱹᱧ ᱜᱮᱭᱟ, ᱢᱮᱱᱠᱷᱟᱱ ᱱᱚᱣᱟ ᱵᱚᱡᱷᱟ ᱫᱚ ᱤᱧᱟᱹᱜ ᱫᱚ ᱵᱟᱝ ᱠᱟᱱᱟ᱾ ᱟᱫᱚ ᱱᱚᱣᱟ ᱵᱚᱡᱷᱟ ᱫᱚ ᱱᱩᱭᱮ ᱞᱟᱹᱭ ᱫᱟᱲᱮᱭᱟᱜᱼᱟ, ᱱᱩᱭ ᱠᱩᱞᱤ ᱞᱮᱠᱷᱟᱱ ᱜᱮ ᱵᱚᱡᱷᱟ ᱫᱚᱭ ᱱᱩᱭᱮ ᱞᱟᱹᱭ ᱥᱚᱫᱚᱨ ᱫᱟᱲᱮᱭᱟᱜᱼᱟ ᱚᱠᱚᱭᱟᱜ ᱵᱚᱡᱷᱟ ᱠᱟᱱᱟ᱾ ᱟᱨ ᱜᱩᱨᱩ ᱵᱟᱵᱟ, ᱢᱤᱫ ᱫᱤᱱᱤᱧ ᱧᱮᱞ ᱞᱮᱫ ᱵᱮᱱ, ᱠᱚᱭᱚᱜ ᱠᱟᱜ ᱵᱮᱱ ᱛᱟᱦᱮᱸᱫ᱾ ᱵᱟᱝ, ᱵᱟᱝ, ᱮᱠᱫᱚᱢ ᱛᱤᱥ ᱜᱮ ᱵᱟᱝ ᱦᱩᱭ ᱫᱟᱲᱮᱭᱟᱜᱼᱟ᱾ ᱟᱫᱚ ᱱᱩᱭ ᱵᱚᱱ ᱠᱩᱞᱤᱭᱮᱭᱟ ᱱᱤᱛᱚᱜ᱾ ᱦᱳᱭ᱾ ᱱᱩᱭ ᱵᱚᱱ ᱠᱩᱞᱤᱭᱮᱭᱟ, ᱚᱠᱚᱭᱟᱜ ᱠᱟᱱᱟ ᱵᱚᱡᱷᱟ? ᱦᱳᱭ᱾ ᱩᱱᱤ ᱫᱚ ᱦᱩᱭᱩᱜ ᱜᱮᱭᱟ᱾ ᱦᱮᱸ᱾ ᱛᱚᱵᱮ ᱜᱩᱨᱩ ᱵᱟᱵᱟ, ᱱᱩᱭᱮ ᱢᱮᱱ ᱞᱮᱠᱷᱟᱡ ᱱᱚᱣᱟ ᱵᱚᱡᱷᱟ ᱫᱚ ᱟᱢᱟᱜ ᱠᱟᱱᱟ᱾ ᱵᱟᱝ, ᱵᱟᱝ, ᱤᱧᱟᱹᱜ ᱫᱚ ᱵᱟᱝ ᱠᱟᱱᱟ᱾ ᱤᱧ ᱫᱚ ᱱᱚᱣᱟ ᱵᱚᱡᱷᱟ ᱫᱚ ᱵᱟᱹᱧ ᱫᱚᱦᱚ ᱫᱟᱲᱮᱭᱟᱜᱼᱟ᱾ ᱵᱟᱢ ᱫᱚᱦᱚᱭᱟ? ᱵᱟᱹᱧ ᱫᱚᱦᱚᱭᱟ, ᱵᱟᱹᱧ ᱫᱚᱦᱚᱭᱟ᱾ ᱛᱚ ᱚᱠᱚᱭ ᱤᱫᱤᱭᱟ? ᱱᱚᱣᱟ ᱫᱚ ᱟᱢ ᱤᱫᱤ ᱢᱮ, ᱱᱚᱣᱟ ᱵᱚᱡᱷᱟ ᱫᱚ᱾ ᱤᱧ ᱫᱚ ᱪᱤᱠᱟᱹᱧ ᱤᱫᱤᱭᱟ? ᱱᱩᱭᱮ ᱢᱮᱱ ᱠᱷᱟᱡ ᱟᱢᱟᱜ ᱠᱟᱱᱟ ᱛᱚᱵᱮ ᱫᱚ ᱟᱢ ᱵᱟ, ᱵᱟ, ᱫᱚᱦᱚᱭᱟ? ᱵᱟ, ᱤᱧ ᱫᱚ ᱵᱟᱹᱧ ᱫᱚᱦᱚᱭᱟ, ᱤᱧᱟᱹᱜ ᱫᱚ ᱵᱟᱝ ᱠᱟᱱᱟ᱾ ᱤᱧᱟᱹᱜ ᱫᱚ ᱤᱧᱟᱹᱜ ᱜᱮ ᱵᱟᱝ ᱠᱟᱱᱟ, ᱤᱧ ᱫᱚ ᱵᱟᱹᱧ ᱫᱚᱦᱚᱭᱟ᱾ ᱟᱨ ᱛᱚᱵᱮ ᱱᱩᱭᱮ ᱢᱮᱱ ᱞᱮᱠᱷᱟᱡ ᱤᱧᱟᱹᱜ ᱠᱟᱱᱟ, ᱛᱚᱵᱮ ᱤᱧᱤᱧ ᱤᱫᱤᱭᱟ? ᱦᱮᱸ, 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 ᱟᱢ ᱤᱫᱤ ᱢᱮ, ᱤᱫᱤ ᱢᱮ, ᱩᱥᱟᱹᱨᱟ ᱤᱫᱤ ᱢᱮ, ᱱᱚᱰᱮ ᱠᱷᱚᱡ ᱤᱫᱤ ᱢᱮ᱾ ᱵᱟᱝ, ᱵᱟᱝ, ᱤᱧ ᱫᱚ ᱚᱱᱠᱟ ᱫᱚ ᱪᱤᱠᱟᱹᱧ ᱤᱫᱤᱭᱟ? ᱚᱱᱠᱟ ᱫᱚ ᱵᱟᱹᱧ ᱤᱫᱤᱭᱟ᱾ ᱛᱚᱵᱮ ᱪᱮᱫ ᱞᱮᱠᱟᱢ ᱤᱫᱤᱭᱟ? ᱚᱱᱟ ᱨᱮᱫᱚ ᱠᱷᱚᱨᱪᱟ ᱞᱟᱜᱟᱣ ᱟᱢᱟ᱾ ᱠᱷᱚᱨᱪᱟ? ᱦᱳᱭ᱾ ᱛᱚ ᱠᱷᱚᱨᱪᱟ ᱞᱟᱜᱟᱜ ᱠᱷᱟᱡ ᱤᱧ ᱮᱢᱚᱜ ᱟᱹᱧ᱾ ᱠᱷᱚᱨᱪᱟ ᱞᱟᱜᱟᱣ ᱟᱢᱟ 5000 ᱴᱟᱠᱟ᱾ 5000 ᱴᱟᱠᱟ? ᱦᱳᱭ᱾ 5000 ᱴᱟᱠᱟ? ᱴᱷᱤᱠ ᱜᱮᱭᱟ, ᱮᱢᱟᱢᱟᱹᱧ, ᱮᱢᱟᱢᱟᱹᱧ᱾ ᱟᱨ ᱱᱚᱣᱟ ᱵᱚᱡᱷᱟ ᱫᱚ ᱩᱥᱟᱹᱨᱟ ᱤᱫᱤ ᱢᱮ᱾ ᱢᱮᱱᱠᱷᱟᱱ ᱱᱤᱛᱚᱜ ᱛᱚ ᱵᱟᱹᱱᱩᱜ ᱛᱤᱧᱟᱹ, ᱛᱟᱭᱱᱚᱢ ᱛᱤᱧ ᱮᱢᱟᱢᱟ᱾ ᱵᱟᱹᱱᱩᱜ ᱛᱟᱢᱟ ᱱᱤᱛᱚᱜ? ᱵᱟᱹᱱᱩᱜ ᱛᱤᱧᱟᱹ ᱱᱤᱛᱚᱜ ᱫᱚ᱾ ᱛᱚᱵᱮ ᱫᱚ ᱤᱧ ᱫᱚ ᱵᱟᱹᱧ ᱤᱫᱤᱭᱟ᱾ ᱵᱟ, ᱵᱟ, ᱟᱢ ᱱᱚᱣᱟ ᱵᱚᱡᱷᱟ ᱫᱚ ᱟᱢ ᱤᱫᱤ ᱢᱮ᱾ ᱟᱢ ᱯᱚᱭᱥᱟ ᱫᱚᱧ ᱮᱢᱟᱢ ᱜᱮᱭᱟ᱾ ᱵᱟᱢ ᱤᱢᱟᱹᱧ ᱠᱷᱟᱱ ᱫᱚ ᱤᱧ ᱫᱚ ᱟᱢᱟᱜ ᱵᱚᱡᱷᱟ ᱫᱚ ᱤᱧ ᱫᱚ ᱵᱟᱹᱧ ᱤᱫᱤᱭᱟ᱾ ᱵᱟ, ᱵᱟ, ᱤᱫᱤ ᱢᱮ, ᱤᱧ ᱫᱚ ᱱᱚᱣᱟ ᱵᱚᱡᱷᱟ ᱫᱚ ᱵᱟᱹᱧ ᱫᱚᱦᱚᱭᱟ᱾ ᱟᱢ ᱤᱫᱤ ᱢᱮ, ᱯᱚᱭᱥᱟᱧ ᱮᱢᱟᱢ ᱜᱮᱭᱟ᱾ ᱴᱷᱤᱠ, ᱤᱢᱟᱹᱧ ᱜᱮᱭᱟᱢ ᱛᱚ? ᱦᱮᱸ, ᱮᱢᱟᱢ ᱜᱤᱭᱟᱹᱧ᱾ ᱛᱚᱵᱮ ᱤᱢᱟᱹᱧ ᱠᱷᱟᱡ ᱫᱚᱢ ᱤᱫᱤᱭᱮᱫᱟᱹᱧ ᱛᱚᱵᱮ᱾ ᱴᱷᱤᱠ ᱜᱮᱭᱟ, ᱢᱟ ᱛᱚᱵᱮ ᱱᱚᱣᱟ ᱵᱚᱡᱷᱟ ᱟᱢ ᱜᱮ ᱤᱫᱤ ᱢᱮ᱾ ᱴᱷᱤᱠ᱾ ᱟᱞᱚᱢ ᱮᱲᱮᱧᱟ ᱛᱚ᱾ ᱵᱟᱹᱧ ᱮᱲᱮ ᱢᱮᱭᱟ, ᱵᱟᱹᱧ ᱮᱲᱮ ᱢᱮᱭᱟ, ᱮᱠᱫᱚᱢ ᱮᱢᱟᱢ ᱜᱤᱭᱟᱹᱧ, ᱚᱱᱟ ᱯᱚᱭᱥᱟ ᱫᱚᱧ ᱮᱢᱟᱢ ᱜᱮᱭᱟ ᱟᱢ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱤᱫᱤᱭᱮᱫᱟᱹᱧ ᱛᱚᱵᱮ᱾ ᱦᱮᱸ, ᱢᱟ ᱤᱫᱤ ᱢᱮ᱾ ᱡᱟᱱ ᱜᱩᱨᱩ ᱚᱲᱟᱜ ᱨᱮ, ᱡᱟᱱ ᱜᱩᱨᱩ ᱚᱲᱟᱜ ᱨᱮ ᱵᱚᱡᱷᱟ᱾ ᱥᱟᱞᱟ, ᱪᱤᱠᱟᱹᱛᱮᱭᱟ ᱱᱚᱣᱟ ᱵᱚᱡᱷᱟ ᱫᱚ ᱤᱧᱟᱹᱜ ᱫᱚ ᱦᱩᱭ ᱫᱟᱲᱮᱭᱟᱜᱼᱟ? ᱦᱮᱸ? ᱱᱚᱣᱟ ᱫᱚ ᱤᱧᱟᱹᱜ ᱵᱚᱡᱷᱟ ᱫᱚ ᱵᱟᱝ ᱦᱩᱭ ᱫᱟᱲᱮᱭᱟᱜᱼᱟ᱾ ᱴᱷᱤᱠ ᱮᱱᱟ, ᱵᱷᱟᱜᱮ ᱮᱱᱟ, ᱱᱩᱭ ᱥᱟᱞᱟ ᱚᱱᱟ ᱵᱚᱡᱷᱟᱭ ᱤᱫᱤ ᱠᱮᱫᱟ᱾ ᱟᱨ ᱵᱟᱝᱠᱷᱟᱱ ᱤᱧ ᱫᱚ ᱵᱤᱱ ᱫᱩᱥᱤ ᱛᱮ ᱱᱚᱣᱟ ᱵᱚᱡᱷᱟ ᱦᱟᱛᱟᱣ ᱦᱩᱭ ᱠᱚᱜ ᱛᱤᱧᱟᱹ, ᱱᱚᱣᱟ ᱵᱚᱡᱷᱟ ᱜᱚᱜ ᱦᱩᱭ ᱠᱚᱜ ᱛᱤᱧᱟᱹ᱾ ᱟᱨ ᱤᱧ ᱫᱚ ᱟᱹᱰᱤ ᱢᱩᱥᱠᱤᱞ ᱨᱤᱧ ᱯᱟᱲᱟᱣ᱾ ᱴᱷᱤᱠ ᱮᱱᱟ, ᱱᱩᱭ ᱱᱚᱣᱟ ᱵᱚᱡᱷᱟᱭ ᱤᱫᱤ ᱠᱮᱫᱟ, ᱟᱹᱰᱤ ᱵᱮᱥ ᱦᱩᱭ᱾ ᱴᱷᱤᱠ ᱜᱮᱭᱟ, ᱱᱤᱛᱚᱜ ᱫᱚ ᱤᱧ ᱢᱚᱡᱽ ᱛᱤᱧ ᱛᱟᱦᱮᱱᱟ, ᱱᱚᱣᱟ ᱵᱚᱡᱷᱟ ᱠᱷᱚᱡ ᱫᱚᱧ ᱪᱷᱟᱰᱟᱣ ᱮᱱᱟ᱾ ᱟᱨ ᱵᱟᱝᱠᱷᱟᱱ ᱮᱠᱟᱞ ᱛᱮ ᱡᱟᱱ ᱜᱩᱨᱩ ᱚᱲᱟᱜ ᱨᱮ ᱵᱚᱡᱷᱟ ᱦᱩᱭ᱾ ᱟᱫᱚ ᱱᱤᱛᱚᱜ ᱫᱚ ᱱᱚᱣᱟ ᱵᱚᱡᱷᱟ ᱠᱷᱚᱡ ᱤᱧ ᱫᱚᱧ ᱮᱠᱫᱚᱢ ᱤᱧ ᱪᱷᱩᱴᱟᱹᱣᱮᱱᱟ᱾ ᱟᱫᱚ ᱱᱤᱛᱚᱜ ᱫᱚ ᱤᱧ ᱨᱟᱹᱥᱠᱟᱹ ᱛᱤᱧ ᱛᱟᱦᱮᱱᱟ᱾ ᱴᱷᱤᱠ ᱜᱮᱭᱟ, ᱱᱤᱛᱚᱜ ᱫᱚ ᱠᱟᱹᱴᱤᱡ ᱚᱲᱟᱜ ᱛᱤᱧ ᱪᱟᱞᱟᱜᱼᱟ᱾